ᱦᱮᱞᱳ ᱯᱷᱨᱮᱱᱰ, ᱡᱚᱦᱟᱨ ᱜᱮ᱾ ᱤᱧ ᱚᱥᱳᱠ, ᱟᱯᱮ ᱯᱮ ᱧᱮᱞᱮᱫᱼᱟ ᱥᱟᱱᱛᱟᱲᱤ ᱠᱨᱤᱭᱮᱴᱤᱵᱷᱤᱴᱤ᱾ ᱛᱚ ᱯᱷᱨᱮᱱᱰ, ᱛᱮᱦᱮᱧ ᱡᱟᱦᱟᱸ ᱵᱷᱤᱰᱤᱭᱳ ᱟᱯᱮ ᱴᱷᱮᱱᱤᱧ ᱟᱹᱜᱩ ᱥᱮᱴᱮᱨ ᱟᱠᱟᱫᱼᱟ, ᱱᱚᱣᱟ ᱦᱩᱭᱩᱜ ᱠᱟᱱᱟ ᱡᱟᱦᱟᱸ ᱥᱤᱝᱨᱟᱹᱭ ᱥᱚᱨᱮᱱ ᱟᱨ ᱵᱤᱴᱤ ᱰᱤᱜᱤᱨ ᱥᱚᱨᱮᱱ ᱛᱟᱹᱠᱤᱱᱟᱜ ᱡᱟᱦᱟᱸ ᱤᱭᱩᱴᱩᱵᱽ ᱪᱮᱱᱮᱞ ᱦᱮᱠ ᱞᱮᱱ ᱛᱟᱦᱮᱸᱫ, ᱛᱚ ᱚᱱᱟ ᱨᱤᱠᱚᱵᱷᱟᱨᱤ ᱤᱭᱩᱴᱩᱵᱽ ᱴᱤᱢ ᱥᱮᱫ ᱠᱷᱚᱱᱟᱜ ᱦᱩᱭ ᱟᱠᱟᱱᱟ, ᱛᱚ ᱨᱤᱠᱚᱵᱷᱟᱨᱤ ᱦᱩᱭ ᱟᱠᱟᱱᱟ᱾ ᱚᱱᱟ ᱤᱱᱯᱷᱚᱨᱢᱮᱥᱚᱱ ᱜᱮ ᱟᱯᱮ ᱴᱷᱮᱱ ᱞᱤᱧ ᱟᱹᱜᱩ ᱥᱮᱴᱮᱨ ᱟᱠᱟᱫᱼᱟ᱾ ᱛᱚ ᱱᱤᱛᱚᱝ ᱟᱯᱮ ᱥᱟᱱᱛᱟᱲᱤ ᱠᱤᱰᱥ ᱪᱮᱱᱮᱞ ᱠᱷᱚᱱᱟᱜ ᱡᱟᱦᱟᱸ ᱮᱱᱴᱟᱨᱴᱮᱱᱢᱮᱱᱴ ᱟᱯᱮ ᱯᱮ ᱧᱟᱢᱮᱫ ᱛᱟᱦᱮᱸᱫ, ᱱᱟᱯᱟᱭ ᱱᱟᱯᱟᱭ ᱠᱚᱱᱴᱮᱱᱴ ᱠᱤᱱ ᱟᱯᱞᱳᱰᱮᱫ ᱛᱟᱦᱮᱸᱫ, ᱛᱚ ᱚᱱᱟ ᱟᱨ ᱫᱚᱦᱲᱟ ᱟᱯᱮ ᱯᱮ ᱧᱟᱢ ᱨᱩᱣᱟᱹᱲ ᱫᱟᱲᱮᱭᱟᱜᱼᱟ᱾ ᱛᱚ ᱟᱨ ᱥᱤᱝᱨᱟᱹᱭ ᱥᱚᱨᱮᱱ ᱤᱭᱩᱴᱩᱵᱽ ᱪᱮᱱᱮᱞ ᱨᱮᱦᱚᱸ ᱟᱯᱮ ᱱᱟᱯᱟᱭ ᱱᱟᱯᱟᱭ ᱠᱚᱱᱴᱮᱱᱴ ᱜᱮᱯᱮ ᱧᱟᱢ ᱫᱟᱲᱮᱭᱟᱜᱼᱟ, ᱡᱟᱦᱟᱸ ᱮᱱᱴᱟᱨᱴᱮᱱᱢᱮᱱᱴ ᱠᱚᱱᱴᱮᱱᱴ ᱟᱯᱞᱳᱰ ᱦᱩᱭᱩᱜ ᱠᱟᱱ ᱛᱟᱦᱮᱸᱫ᱾ ᱛᱚ ᱯᱷᱨᱮᱱᱰ, ᱚᱱᱟ ᱤᱱᱯᱷᱚᱨᱢᱮᱥᱚᱱ ᱜᱮ ᱟᱯᱮ ᱴᱷᱮᱱ ᱞᱤᱧ ᱟᱹᱜᱩ ᱟᱠᱟᱫ ᱱᱚᱣᱟ ᱵᱷᱤᱰᱤᱭᱳ, ᱚᱱᱟ ᱤᱱᱯᱷᱚᱨᱢᱮᱥᱚᱱ ᱞᱟᱹᱜᱤᱫ ᱜᱮ᱾ ᱛᱚ ᱟᱹᱰᱤ ᱟᱹᱰᱤ ᱥᱟᱨᱦᱟᱣ ᱤᱭᱩᱴᱩᱵᱽ ᱴᱤᱢ, ᱡᱮ ᱟᱠᱚ ᱥᱟᱱᱛᱟᱲᱤ ᱠᱤᱰᱥ ᱟᱨ ᱥᱤᱝᱨᱟᱹᱭ ᱥᱚᱨᱮᱱ ᱤᱭᱩᱴᱩᱵᱽ ᱪᱮᱱᱮᱞ ᱨᱤᱠᱚᱵᱷᱟᱨᱤ ᱠᱟᱱᱟ, ᱨᱤᱠᱚᱵᱷᱟᱨᱤ ᱟᱠᱟᱫ ᱠᱚ᱾ ᱛᱚ ᱡᱟᱦᱟᱸᱭ ᱦᱮᱠᱚᱨ ᱩᱱᱤ ᱴᱷᱮᱱ ᱠᱷᱚᱱ ᱵᱟᱧᱪᱟᱣ ᱟᱠᱟᱫ ᱠᱚ, ᱛᱚ ᱚᱱᱟ ᱤᱠᱟᱹᱛᱮ ᱤᱭᱩᱴᱩᱵᱽ ᱴᱤᱢ ᱦᱚᱸ ᱛᱷᱮᱝᱠᱥ, ᱡᱮ ᱵᱟᱝᱟ ᱟᱹᱰᱤ ᱱᱟᱯᱟᱭ ᱠᱟᱛᱷᱟ ᱡᱮ ᱥᱟᱱᱛᱟᱲᱤ ᱠᱤᱰᱥ ᱪᱮᱱᱮᱞ ᱨᱤᱠᱚᱵᱷᱟᱨᱤ ᱦᱩᱭ ᱟᱠᱟᱱᱟ᱾ ᱛᱚ ᱟᱹᱰᱤ ᱱᱟᱯᱟᱭ ᱠᱟᱛᱷᱟ, ᱟᱹᱰᱤ ᱟᱹᱰᱤ ᱥᱟᱨᱦᱟᱣ᱾ ᱛᱚ ᱱᱤᱛᱚᱝ ᱟᱯᱮ ᱥᱟᱱᱛᱟᱲᱤ ᱠᱤᱰᱥ ᱟᱨ ᱥᱤᱝᱨᱟᱹᱭ ᱥᱚᱨᱮᱱ ᱤᱭᱩᱴᱩᱵᱽ ᱪᱮᱱᱮᱞ ᱥᱮᱫ ᱠᱷᱚᱱᱟᱜ ᱟᱯᱮ ᱱᱟᱯᱟᱭ ᱱᱟᱯᱟᱭ ᱠᱚᱱᱴᱮᱱᱴ ᱠᱚ ᱟᱯᱮ ᱯᱮ ᱧᱟᱢ ᱫᱟᱲᱮᱭᱟᱜᱼᱟ᱾ ᱟᱨ ᱥᱟᱱᱛᱟᱲᱤ ᱠᱤᱰᱥ ᱪᱮᱱᱮᱞ ᱨᱮ ᱡᱟᱦᱟᱸ ᱡᱟᱦᱟᱸ ᱯᱷᱮᱠ ᱪᱮᱱᱮᱞ ᱠᱚ ᱦᱤᱡᱩᱜ ᱠᱟᱱ ᱛᱟᱦᱮᱸᱫ, ᱚᱱᱟ ᱪᱮᱱᱮᱞ ᱠᱚ, ᱛᱚ ᱟᱯᱮ ᱯᱷᱮᱠ ᱪᱮᱱᱮᱞ ᱤᱫᱤ ᱠᱟᱛᱮ ᱦᱚᱸᱞᱤᱧ ᱞᱟᱹᱭᱟᱫ ᱯᱮ ᱛᱟᱦᱮᱸᱫ, ᱥᱟᱱᱛᱟᱲᱤ ᱠᱤᱰᱥ ᱧᱩᱛᱩᱢ ᱛᱮ ᱯᱷᱮᱠ ᱪᱮᱱᱮᱞ ᱤᱭᱩᱴᱩᱵᱽ ᱨᱮ ᱵᱮᱱᱟᱣ ᱟᱠᱟᱫ ᱠᱚ ᱯᱷᱮᱠ ᱪᱮᱱᱮᱞ, ᱛᱚ ᱚᱱᱟ ᱠᱚ ᱧᱟᱢᱚᱜ ᱠᱟᱱᱟ ᱥᱮ ᱵᱟᱝᱟ᱾ ᱟᱨ ᱥᱟᱱᱛᱟᱲᱤ ᱠᱤᱰᱥ ᱪᱮᱱᱮᱞ ᱡᱟᱦᱟᱸ ᱪᱟᱹᱞᱩ ᱞᱮᱱ ᱛᱟᱦᱮᱸᱫ ᱰᱤᱜᱤᱨ ᱵᱤᱴᱤᱭᱟᱜ ᱥᱟᱱᱛᱟᱲᱤ ᱠᱤᱰᱥ ᱪᱮᱱᱮᱞ, ᱛᱚ ᱚᱱᱟ ᱦᱚᱸ ᱢᱮᱱᱟᱜᱼᱟ ᱥᱮ ᱵᱟᱝᱟ, ᱡᱮ ᱦᱤᱡᱩᱜ ᱠᱟᱱᱟ ᱥᱮ ᱵᱟᱝᱟ, ᱨᱤᱠᱚᱵᱷᱟᱨᱤ ᱦᱩᱭ ᱠᱟᱱᱟ ᱥᱮ ᱵᱟᱝᱟ, ᱚᱱᱟ ᱠᱚ ᱧᱮᱞ ᱦᱚᱪᱚ ᱵᱚᱱᱟ᱾ ᱟᱨ ᱚᱠᱚᱭ ᱠᱚ ᱥᱟᱱᱛᱟᱲᱤ ᱠᱨᱤᱭᱮᱴᱤᱵᱷᱤᱴᱤ ᱵᱟᱯᱮ ᱥᱟᱵᱥᱠᱨᱟᱭᱤᱵ ᱟᱠᱟᱫ, ᱥᱟᱵᱥᱠᱨᱟᱭᱤᱵ ᱨᱮ ᱠᱞᱤᱠ ᱢᱟ, ᱮᱸᱰᱮ ᱠᱷᱚᱱ ᱛᱮ ᱱᱳᱴᱤᱯᱷᱤᱠᱮᱥᱚᱱ ᱨᱮ ᱠᱞᱤᱠ ᱢᱟ, ᱮᱸᱰᱮ ᱠᱷᱚᱱ ᱛᱮ ᱚᱞ ᱱᱳᱴᱤᱯᱷᱤᱠᱮᱥᱚᱱ ᱨᱮ ᱠᱞᱤᱠ ᱠᱟᱜ ᱢᱟ, ᱡᱟᱦᱟᱸ ᱛᱤᱱᱟᱹᱜ ᱟᱹᱞᱤᱧ ᱱᱟᱯᱟᱭ ᱱᱟᱯᱟᱭ ᱵᱷᱤᱰᱤᱭᱳ ᱞᱤᱧ ᱟᱹᱜᱩ ᱥᱮᱴᱮᱨᱟ, ᱛᱚ ᱟᱯᱮ ᱯᱩᱭᱞᱩ ᱛᱮ ᱱᱳᱴᱤᱯᱷᱤᱠᱮᱥᱚᱱ ᱤᱫᱤ ᱠᱟᱛᱮ ᱯᱮ ᱧᱟᱢᱟ᱾ ᱛᱚ ᱢᱟ ᱛᱚᱵᱮ ᱢᱟᱲᱟᱝ ᱥᱮᱫ ᱵᱷᱤᱰᱤᱭᱳ ᱧᱮᱞ ᱢᱟ, ᱞᱟᱭᱤᱵᱷ ᱡᱮ ᱤᱧ ᱧᱮᱞ ᱦᱚᱪᱚᱭᱮᱫ ᱵᱚᱱᱟ ᱤᱭᱩᱴᱩᱵᱽ ᱨᱮ ᱥᱟᱱᱛᱟᱲᱤ ᱠᱤᱰᱥ ᱪᱮᱱᱮᱞ ᱟᱨ ᱥᱤᱝᱨᱟᱹᱭ ᱥᱚᱨᱮᱱ ᱫᱟ ᱛᱤᱠᱤᱱᱟᱜ ᱤᱭᱩᱴᱩᱵᱽ ᱪᱮᱱᱮᱞ ᱨᱤᱠᱚᱵᱷᱟᱨᱤ ᱦᱩᱭ ᱟᱠᱟᱱᱟ ᱥᱮ ᱵᱟᱝᱟ᱾ ᱯᱷᱨᱮᱱᱰ, ᱟᱵᱚᱧ ᱤᱫᱤ ᱵᱚᱱᱟ ᱤᱭᱩᱴᱩᱵᱽ ᱨᱮ᱾ ᱛᱚ ᱤᱭᱩᱴᱩᱵᱽ ᱨᱮ ᱧᱮᱞ ᱢᱟ, ᱟᱵᱚ ᱱᱚᱰᱮ ᱥᱟᱨᱪ ᱟᱵᱚ ᱥᱤᱝᱨᱟᱹᱭ ᱥᱚᱨᱮᱱ᱾ ᱡᱟᱦᱟᱸ ᱥᱤᱝᱨᱟᱹᱭ ᱥᱚᱨᱮᱱ ᱫᱟ ᱦᱟᱸᱜ ᱤᱭᱩᱴᱩᱵᱽ ᱪᱮᱱᱮᱞ ᱦᱮᱠ ᱞᱮᱱᱟ, ᱛᱚ ᱨᱤᱠᱚᱵᱷᱟᱨᱤ ᱦᱩᱭᱱᱟ ᱥᱮ ᱵᱟᱝᱟ? ᱛᱚ ᱯᱷᱨᱮᱱᱰ, ᱧᱮᱞ ᱢᱟ, ᱱᱳ ᱨᱮᱴᱤᱝ᱾ ᱛᱚ ᱱᱚᱣᱟ ᱯᱩᱨᱟᱹ ᱥᱤᱝᱨᱟᱹᱭ ᱥᱚᱨᱮᱱ ᱫᱟ ᱛᱤᱠᱤᱱᱟᱜ ᱠᱟᱱᱟ ᱱᱚᱣᱟ ᱤᱭᱩᱴᱩᱵᱽ ᱪᱮᱱᱮᱞ ᱫᱚ᱾ ᱛᱚ ᱟᱹᱠᱤᱱᱟᱜ ᱱᱚᱰᱮ ᱧᱮᱞ ᱟᱯᱮ ᱫᱚᱛᱚ ᱠᱚᱨᱮ ᱟᱹᱠᱤᱱᱟᱜ ᱞᱳᱜᱳ ᱢᱮᱱᱟᱜᱼᱟ᱾ ᱱᱚᱣᱟ ᱫᱚ ᱪᱮᱫ? ᱱᱚᱣᱟ ᱫᱚ ᱡᱚ ᱥᱟᱱᱛᱟᱲᱤ ᱠᱤᱰᱥ ᱡᱟᱦᱟᱸ ᱞᱳᱜᱳ, ᱚᱱᱟ ᱞᱳᱜᱳ ᱱᱚᱰᱮ ᱠᱤᱱ ᱮᱢ ᱟᱠᱟᱫᱼᱟ᱾ ᱛᱚ ᱱᱚᱰᱮ ᱞᱳᱜᱳ ᱟᱹᱠᱤᱱᱟᱜ ᱧᱩᱛᱩᱢ ᱦᱩᱭᱩᱜ ᱠᱟᱱᱟ ᱥᱤᱝᱨᱟᱹᱭ ᱥᱚᱨᱮᱱ᱾ ᱛᱚ ᱚᱱᱟ ᱜᱮᱠᱤᱱ ᱮᱢ ᱟᱠᱟᱫᱼᱟ᱾ ᱱᱚᱰᱮ ᱰᱤᱜᱽᱨᱤ ᱵᱤᱴᱤ ᱢᱮᱱᱟᱭᱟ᱾ ᱟᱨ ᱜᱮ ᱟᱹᱰᱤᱜᱟᱱ ᱱᱚᱰᱮ ᱞᱳᱜᱳ ᱢᱮᱱᱟᱜᱼᱟ᱾ ᱱᱚᱜᱼᱚᱭ ᱧᱮᱞ ᱢᱟ, ᱥᱟᱱᱛᱟᱲᱤ ᱠᱤᱰᱥ ᱞᱳᱜᱳ᱾ ᱛᱚ ᱟᱹᱰᱤᱜᱟᱱ ᱞᱳᱜᱳ ᱢᱮᱱᱟᱜᱼᱟ᱾ ᱛᱚ ᱱᱚᱣᱟ ᱦᱩᱭᱩᱜ ᱠᱟᱱᱟ ᱥᱤᱝᱨᱟᱹᱭ ᱥᱚᱨᱮᱱ ᱫᱟ ᱛᱤᱠᱤᱱᱟᱜ ᱤᱭᱩᱴᱩᱵᱽ ᱪᱮᱱᱮᱞ ᱠᱟᱱᱟ᱾ ᱛᱚ ᱮᱸᱰᱮ ᱠᱷᱚᱱ ᱛᱮ ᱟᱵᱚ ᱵᱚᱱ ᱧᱮᱞᱟ ᱱᱚᱰᱮ ᱥᱟᱱᱛᱟᱲᱤ ᱠᱤᱰᱥ ᱪᱮᱱᱮᱞ, ᱪᱚ ᱚᱱᱟ ᱦᱮᱡ ᱟᱠᱟᱱᱟ ᱥᱮ ᱵᱟᱝᱟ? ᱥᱟᱱᱛᱟᱲᱤ ᱠᱤᱰᱥ ᱪᱮᱱᱮᱞ ᱵᱚᱱ ᱧᱮᱞᱟ, ᱚᱱᱟ ᱦᱮᱡ ᱟᱠᱟᱱᱟ ᱥᱮ ᱵᱟᱝᱟ? ᱡᱚᱦᱟᱨ ᱜᱮ, ᱥᱟᱱᱛᱟᱲᱤ ᱠᱤᱰᱥ ᱪᱮᱱᱮᱞ ᱠᱷᱚᱱ ᱤᱧ ᱜᱮ ᱰᱤᱜᱤᱨ ᱥᱚᱨᱮᱱ᱾ ᱛᱚ ᱧᱮᱞ ᱢᱮ, ᱥᱟᱱᱛᱟᱲᱤ ᱠᱤᱰᱥ ᱪᱮᱱᱮᱞ᱾ ᱛᱚ ᱥᱟᱱᱛᱟᱲᱤ ᱠᱤᱰᱥ ᱪᱮᱱᱮᱞ ᱛᱚ ᱯᱷᱨᱮᱱᱰ, ᱛᱚ ᱱᱤᱛᱚᱝ ᱟᱯᱮ ᱵᱟᱰᱟᱭ ᱫᱟᱲᱮᱭᱟᱜ ᱟᱯᱮ ᱡᱮ ᱵᱟᱝᱟ ᱥᱟᱱᱛᱟᱲᱤ ᱠᱤᱰᱥ ᱪᱮᱱᱮᱞ ᱦᱚᱸ ᱨᱤᱠᱳᱵᱷᱟᱨᱤ ᱦᱩᱭ ᱟᱠᱟᱱᱟ ᱢᱮᱱᱛᱮ᱾ ᱛᱚ ᱱᱤᱛᱚᱝ ᱡᱟᱦᱟᱸ ᱜᱮ ᱥᱤᱝᱨᱟᱹᱭ ᱥᱚᱨᱮᱱ ᱨᱤᱱ ᱵᱷᱤᱭᱩᱣᱟᱨ ᱥᱟᱵᱥᱠᱨᱟᱭᱵᱟᱨ ᱟᱨ ᱥᱟᱱᱛᱟᱲᱤ ᱠᱤᱰᱥ ᱪᱮᱱᱮᱞ ᱨᱤᱱ ᱵᱷᱤᱭᱩᱣᱟᱨ ᱟᱨ ᱥᱟᱵᱥᱠᱨᱟᱭᱵᱟᱨ, ᱛᱚ ᱱᱤᱛᱚᱝ ᱟᱯᱮ ᱱᱟᱯᱟᱭ ᱱᱟᱯᱟᱭ ᱠᱚᱱᱴᱮᱱᱴ ᱧᱟᱢᱟᱯᱮ᱾ ᱛᱚ ᱱᱤᱛᱚᱝ ᱨᱤᱠᱳᱵᱷᱟᱨᱤ ᱦᱩᱭ ᱥᱟᱹᱛ ᱟᱠᱟᱱᱟ, ᱪᱮᱫ ᱦᱚᱸ ᱯᱨᱚᱵᱞᱮᱢ ᱵᱟᱹᱪᱩᱜ ᱟᱹᱱᱤᱡ᱾ Thanks ᱮᱢᱟ ᱠᱚᱣᱟ ᱤᱭᱩᱴᱩᱵᱽ ᱴᱤᱢ ᱡᱮ ᱟᱠᱚ ᱥᱟᱱᱛᱟᱲᱤ ᱠᱤᱰᱥ ᱪᱮᱱᱮᱞ ᱟᱨ ᱥᱤᱝᱨᱟᱹᱭ ᱥᱚᱨᱮᱱ ᱤᱭᱩᱴᱩᱵᱽ ᱪᱮᱱᱮᱞ ᱨᱤᱠᱳᱵᱷᱟᱨᱤ ᱟᱠᱟᱫ ᱠᱚ ᱢᱮᱱᱛᱮ᱾ ᱟᱹᱰᱤ ᱟᱹᱰᱤ ᱥᱟᱨᱦᱟᱣ᱾ ᱢᱟ ᱛᱚᱵᱮ ᱟᱯᱮ ᱱᱚᱝᱠᱟ ᱜᱮ ᱧᱮᱞ ᱯᱮ ᱮᱱᱴᱟᱨᱴᱮᱱᱢᱮᱱᱴ᱾ ᱢᱟ ᱛᱚᱵᱮ ᱡᱚᱦᱟᱨ ᱜᱮ᱾